ᱟᱹᱰᱤ ᱢᱚᱡᱽ ᱛᱟᱵᱮᱱ ᱮᱱ ᱥᱟᱹᱨᱤ ᱜᱮ᱾ ᱟᱫᱚ ᱱᱚᱣᱟ ᱫᱚ ᱱᱟᱦᱟᱜ ᱚᱸᱰᱮ ᱠᱚ ᱡᱚᱢᱟ ᱦᱟᱝ? ᱦᱚᱸ, ᱚᱱᱠᱟ ᱵᱚᱞᱮ ᱦᱟᱝ? ᱦᱟᱱᱮ ᱦᱟᱱᱟ ᱫᱚ ᱟᱨᱦᱚᱸ ᱚᱱᱟᱢ ᱟᱛᱟᱭᱟ ᱟᱨᱦᱚᱸ ᱦᱟᱝ? ᱞᱚᱞᱚ ᱧᱚᱜ ᱠᱟᱛᱮ᱾ ᱦᱟᱭ ᱜᱟᱛᱮ ᱠᱚ, ᱡᱚᱦᱟᱨ ᱜᱮ, ᱥᱮᱛᱟᱜ ᱡᱚᱦᱟᱨ, ᱜᱩᱰ ᱢᱚᱨᱱᱤᱝ᱾ ᱛᱮᱦᱮᱧ ᱟᱞᱮ ᱨᱮᱱ ᱵᱟᱵᱟᱣᱟᱜ ᱱᱟᱹᱭ ᱜᱟᱰᱟ ᱦᱩᱭᱩᱜ ᱠᱟᱱᱟ, ᱩᱱᱤᱭᱟᱜ ᱯᱨᱳᱜᱨᱟᱢ ᱞᱮ ᱫᱚᱦᱚ ᱠᱟᱜᱼᱟ᱾ ᱟᱨ ᱯᱩᱨᱟᱹ ᱫᱟᱜ ᱡᱟᱹᱯᱩᱫ ᱮᱫ ᱠᱟᱱᱟ, ᱪᱚᱞᱚ ᱧᱮᱞ ᱟᱯᱮ ᱛᱮ᱾ ᱦᱮᱡ ᱠᱟᱱᱟ ᱛᱮᱦᱮᱧ ᱫᱚ, ᱟᱨ ᱛᱮᱦᱮᱧ ᱜᱮ ᱯᱨᱳᱜᱨᱟᱢ ᱠᱟᱱᱟ᱾ ᱟᱨ ᱵᱟᱵᱟ ᱚᱠᱟ ᱦᱤᱞᱳᱜ ᱵᱟᱹᱜᱤᱭᱟᱜ ᱞᱮᱭᱟ, ᱮᱱ ᱦᱤᱞᱳᱜ ᱦᱚᱸ ᱚᱱᱠᱟ ᱜᱮ ᱫᱟᱜ ᱠᱮᱫᱟ᱾ ᱟᱨ ᱛᱮᱦᱮᱧ ᱦᱚᱸ ᱱᱚᱜᱼᱚᱭ ᱫᱟᱜ ᱮᱫᱟ, ᱯᱩᱨᱟᱹ ᱱᱚᱜᱼᱚᱭ ᱱᱚᱝᱠᱟᱭ ᱫᱟᱜ ᱵᱟᱲᱟᱭᱮᱫᱟ᱾ ᱚᱱᱮ ᱯᱩᱨᱟᱹ ᱫᱟᱜ ᱵᱟᱲᱟᱭᱮᱫ ᱠᱟᱱᱟ᱾ ᱟᱫᱚ ᱱᱚᱸᱰᱮ ᱫᱚ ᱚᱱᱟ ᱵᱟᱠᱷᱨᱟ ᱜᱮ ᱨᱮᱰᱤᱭᱮᱫ ᱠᱟᱱᱟ ᱱᱩᱭ ᱫᱚ, ᱧᱟᱛᱟᱧ ᱮᱨᱟ ᱠᱟᱱᱟᱭ᱾ ᱟᱨ ᱱᱚᱣᱟ ᱫᱚ ᱚᱱᱟ ᱦᱤᱨᱤᱡ ᱵᱟᱠᱷᱨᱟ ᱠᱚ ᱵᱟᱵᱟ ᱧᱩᱛᱩᱢ ᱛᱮ, ᱱᱚᱣᱟ ᱫᱚ ᱱᱟᱹᱭ ᱜᱟᱰᱟ ᱦᱟᱸᱜ ᱤᱫᱤᱭᱟᱠᱚ᱾ ᱟᱫᱚ ᱟᱨ ᱱᱚᱣᱟ ᱫᱚ ᱚᱲᱟᱜ ᱨᱮᱜᱮ ᱠᱚᱨᱟᱣ ᱠᱟᱛᱮ ᱯᱩᱡᱟᱹ ᱵᱟᱠᱷᱨᱟ ᱫᱚ ᱵᱮᱱᱟᱣ ᱦᱩᱭᱩᱜᱼᱟ, ᱠᱤᱨᱤᱧᱟᱜ ᱫᱚ ᱵᱟᱝ ᱢᱟᱱᱮᱜᱼᱟ ᱦᱟᱝ? ᱠᱤᱨᱤᱧᱟᱜ ᱫᱚ ᱵᱟᱝ ᱢᱟᱱᱮᱜᱼᱟ᱾ ᱟᱨ ᱱᱚᱣᱟ ᱫᱚ ᱟᱥᱚᱞ ᱦᱟᱸᱜ ᱚᱠᱟᱨᱮ ᱚᱸᱰᱮ ᱵᱟᱵᱟ ᱧᱩᱛᱩᱢ ᱛᱮ ᱱᱟᱦᱟᱜ ᱠᱚ ᱯᱩᱡᱟᱹᱭᱟ᱾ ᱦᱮᱸ, ᱯᱩᱡᱟᱹᱭᱟᱭ ᱱᱟᱦᱟᱜ ᱟᱡ ᱯᱟᱯᱟ ᱦᱟᱸᱜ, ᱵᱟᱵᱩ ᱟᱡ ᱯᱟᱯᱟᱭ ᱯᱩᱡᱟᱹᱭᱟ ᱱᱟᱦᱟᱜ᱾ ᱟᱫᱚ ᱯᱩᱡᱟᱹᱭ ᱞᱟᱹᱜᱤᱫ ᱛᱮ ᱟᱨᱦᱚᱸ ᱯᱤᱴᱷᱟᱹᱭᱟᱭ ᱚᱱᱟ ᱤᱭᱟᱹ ᱠᱚ᱾ 9 ᱵᱟᱡᱮᱜ ᱠᱟᱱᱟ ᱦᱟᱸᱜ, 8:50 ᱦᱩᱭᱱᱟ᱾ ᱡᱟ ᱨᱮ, ᱦᱮᱸ, ᱦᱮᱸ, ᱚᱸᱰᱮ ᱛᱟᱵᱮᱱ ᱦᱟᱸᱜ᱾ ᱤᱧ ᱤᱫᱤ ᱠᱟᱜ ᱞᱮᱜᱮ᱾ ᱱᱚᱜᱼᱚ ᱱᱚᱝᱠᱟᱭ ᱫᱟᱜ ᱮᱫ ᱠᱟᱱᱟ, ᱚᱱᱟᱛᱮ ᱟᱹᱰᱤ ᱠᱚᱥᱴᱚ᱾ ᱱᱚᱣᱟ ᱫᱚ ᱫᱟᱦᱤ ᱠᱟᱱᱟ, ᱦᱚᱞᱟ ᱞᱮ ᱟᱹᱜᱩ ᱛᱚᱨᱟ ᱟᱠᱟᱫᱟ᱾ ᱮᱠᱫᱚᱢ ᱪᱤᱠᱟᱹᱡ ᱪᱚᱠᱚᱡ ᱮᱱᱟ ᱥᱚᱠᱚᱡ ᱛᱮ᱾ ᱦᱳᱭ, ᱚᱱᱟ ᱜᱟᱹᱰᱤ ᱨᱮ᱾ ᱦᱮᱸ, ᱜᱟᱹᱰᱤ ᱨᱮ᱾ ᱱᱚᱰᱮ ᱵᱟᱭ ᱠᱟᱹᱢᱤᱭᱟ, ᱵᱟᱠᱷᱟᱡ ᱩᱱᱤ ᱫᱚ ᱚᱱᱛᱮ ᱤᱫᱤ ᱠᱮᱫᱮᱭᱟ᱾ ᱪᱮᱫ ᱨᱮᱵᱚᱱ ᱢᱮᱥᱟᱞᱟ? ᱚᱱᱟ ᱨᱮᱫᱚ 2 ᱠᱤᱞᱳ ᱢᱮᱱᱟᱜᱼᱟ᱾ ᱠᱚ ᱡᱚᱢᱟ᱾ ᱛᱤᱱᱟᱹᱜ ᱦᱚᱲ ᱱᱟᱹᱭ ᱜᱟᱰᱟ ᱠᱚ ᱪᱟᱞᱟᱜᱼᱟ ᱮᱱᱛᱮ, ᱩᱱᱠᱩ᱾ ᱦᱮᱸ, ᱟᱨ ᱱᱚᱜᱼᱚᱭ ᱱᱚᱣᱟ ᱪᱩᱠᱟᱹᱜ ᱨᱮᱫᱚ ᱯᱩᱡᱟᱹ ᱵᱟᱠᱷᱨᱟ᱾ ᱦᱮᱸ, ᱢᱚᱛᱞᱚᱵ ᱚᱸᱰᱮ ᱠᱷᱟᱹᱡᱟᱹᱲᱤ ᱟᱨ ᱛᱟᱵᱮᱱ ᱞᱮ ᱢᱤᱞᱟᱹᱣ ᱠᱮᱫᱟ᱾ ᱟᱨ ᱱᱚᱣᱟ ᱞᱮ ᱥᱚᱝᱟ ᱱᱟᱦᱟᱜ᱾ ᱟᱪᱪᱷᱟ, ᱢᱮᱱᱮᱢ ᱧᱩᱛ ᱟᱠᱟᱫ᱾ ᱰᱮᱡ ᱵᱟᱹᱵᱩ ᱫᱚ ᱱᱟᱦᱟᱜ ᱞᱟᱹᱴᱩ ᱠᱚᱲᱟᱭ ᱤᱭᱟᱹᱭᱮᱭᱟ, ᱟᱥᱮᱱᱮᱭᱟ ᱦᱟᱱᱛᱮ᱾ ᱥᱟᱵ ᱠᱟᱭ ᱥᱮ ᱱᱚᱸᱰᱮ ᱦᱚᱸ ᱱᱟᱦᱟᱜ ᱵᱟᱭ ᱤᱭᱟᱹ ᱦᱚᱪᱚᱣᱟᱜᱼᱟ᱾ ᱛᱤᱱᱟᱹᱜ ᱵᱚᱱ ᱵᱷᱚᱨᱟᱣ ᱱᱚᱣᱟ ᱨᱮᱫᱚ? ᱵᱷᱚᱨᱟᱣ ᱡᱩᱴᱤ ᱫᱚ᱾ ᱱᱩᱠᱩ ᱱᱟᱦᱟᱜ ᱠᱚ ᱱᱚᱣᱟ ᱨᱮᱭᱟᱜ ᱩᱛᱟᱹᱨ ᱠᱚ ᱡᱚᱢᱟ ᱱᱟᱦᱟᱜ᱾ ᱦᱚᱸ, ᱱᱩᱠᱩ ᱡᱚᱛᱚ, ᱦᱮᱸ᱾ ᱵᱟᱝᱠᱷᱟᱱ᱾ ᱤᱧ ᱦᱚᱧ ᱡᱚᱢ ᱜᱮ ᱛᱷᱚ᱾ ᱦᱮᱸ, ᱦᱩᱭᱱᱟ᱾ ᱟᱨ ᱱᱚᱝᱠᱟ ᱛᱮᱜᱮ᱾ ᱴᱷᱤᱠ᱾ ᱚᱱᱟ ᱡᱚᱠᱷᱟ ᱠᱟᱛᱮ ᱵᱚᱞᱮ ᱠᱚ ᱡᱩᱛ ᱠᱟᱫᱟ᱾ ᱟᱹᱰᱤ ᱢᱚᱡᱽ᱾ ᱱᱚᱣᱟ ᱨᱮᱫᱚ ᱦᱟᱸᱜ ᱩᱱᱠᱩ ᱢᱚᱬᱮ ᱦᱚᱲ ᱠᱚ ᱪᱟᱞᱟᱜᱼᱟ ᱦᱟᱸᱜ᱾ ᱱᱚᱜᱼᱚᱭ, ᱱᱚᱜᱼᱚᱭ ᱱᱚᱰᱮ ᱦᱤᱡᱩᱜ ᱢᱮ, ᱦᱤᱡᱩᱜ ᱢᱮ᱾ ᱢᱤᱫᱴᱮᱡ ᱠᱚᱢ ᱛᱮ ᱯᱚᱭᱥᱟᱭ ᱮᱢ ᱠᱟᱣᱫᱮᱭᱟ, ᱟᱫᱚ ᱧᱟᱢ ᱥᱮ ᱵᱟᱝ ᱛᱟᱦᱮᱸ? ᱧᱟᱢ ᱥᱮ ᱵᱟᱝ? ᱦᱮᱸ, ᱦᱮᱸ, ᱤᱱᱟᱹ ᱠᱷᱟᱡ ᱜᱮ᱾ ᱤᱱᱟᱹ ᱠᱷᱟᱡ ᱜᱮ᱾ ᱟᱫᱚ ᱦᱟᱸᱜ ᱧᱮᱞ ᱠᱚᱣᱟ ᱵᱚᱱ ᱵᱟᱝ, ᱡᱟᱨᱣᱟᱜ ᱠᱷᱟᱡ ᱫᱚ ᱵᱚᱱ ᱦᱮᱸ, ᱵᱚᱱ ᱡᱩᱴᱤᱡᱟ, ᱦᱮᱸ᱾ ᱦᱮᱸ᱾ ᱰᱷᱮᱨ ᱜᱮ ᱦᱚᱲ ᱠᱚ ᱠᱚᱴᱷᱤ ᱱᱚᱣᱟ ᱨᱮᱱᱟᱜ ᱵᱮᱱᱮ᱾ ᱵᱟᱹᱱᱩᱜ ᱱᱚᱣᱟ ᱢᱟ, ᱱᱚᱣᱟ ᱨᱮᱢᱟ᱾ ᱡᱟᱦᱟᱱᱟᱜ ᱥᱮ ᱯᱟᱛᱲᱟ ᱠᱚ ᱱᱟᱦᱟᱜ ᱠᱚ ᱞᱟᱜᱟᱣᱟ, ᱱᱚᱛᱮ ᱨᱮᱜᱮ ᱵᱚ ᱫᱚᱦᱚ ᱦᱟᱛᱟᱲ ᱠᱟᱜᱼᱟ, ᱯᱚᱴᱚᱢ ᱠᱟᱜᱼᱟ᱾ ᱚᱱᱟ ᱫᱚ ᱩᱨ ᱠᱚ ᱟᱨᱟᱜ ᱠᱟᱜ ᱠᱷᱟᱡ᱾ ᱟᱨ ᱦᱟᱸᱰᱮ ᱫᱚᱞᱮ ᱵᱷᱚᱨᱟᱣ ᱠᱮᱫᱟ᱾ ᱦᱮᱸ, ᱯᱩᱡᱟᱹ ᱵᱟᱝ ᱪᱟᱞᱟᱜᱼᱟ, ᱚᱱᱟ ᱫᱚ ᱚᱱᱟ ᱪᱩᱠᱟᱹᱜ ᱨᱮᱫᱚ ᱯᱩᱡᱟᱹᱭ, ᱚᱱᱟ ᱜᱷᱟᱴ ᱨᱮ ᱵᱟᱠᱷᱨᱟ ᱠᱟᱱᱟ᱾ ᱟᱨ ᱚᱱᱟ ᱴᱤᱯᱤᱱ ᱨᱮᱞᱮ ᱫᱚᱦᱚ ᱠᱟᱫᱟ, ᱚᱱᱟ ᱨᱮᱱᱟᱜ ᱵᱮᱱᱮᱜ ᱵᱟᱹᱱᱩᱜᱼᱟ, ᱚᱱᱟ ᱯᱟᱛᱲᱟ ᱛᱮᱞᱮ ᱯᱚᱴᱚᱢ ᱠᱟᱜᱼᱟ᱾ ᱚᱱᱟ ᱨᱮᱫᱚ ᱢᱚᱬᱮ ᱦᱚᱲ ᱦᱟᱸᱜ ᱠᱚ ᱪᱟᱞᱟᱜᱼᱟ, ᱩᱱᱠᱩ ᱫᱟᱦᱤ, ᱩᱱᱠᱩ ᱵᱟᱠᱷᱨᱟ ᱞᱮ ᱵᱷᱚᱨᱟᱣ ᱠᱮᱫᱟ᱾ ᱟᱨ ᱚᱱᱟ ᱵᱷᱚᱨᱟ ᱨᱮᱫᱚ ᱠᱷᱟᱹᱡᱟᱹᱲᱤ ᱞᱮ ᱵᱷᱚᱨᱟᱣ, ᱠᱷᱟᱹᱡᱟᱹᱲᱤ ᱟᱨ ᱛᱟᱵᱮᱱ ᱢᱚᱬᱮ ᱦᱚᱲ ᱵᱟᱠᱷᱨᱟ᱾ ᱟᱨ ᱟᱥᱚᱞ ᱵᱟᱠᱷᱨᱟ ᱫᱚ ᱱᱟᱦᱟᱜ ᱤᱭᱟᱹᱨᱮ, ᱠᱷᱟᱞᱟᱜ ᱨᱮ ᱯᱟᱛᱲᱟ ᱵᱮᱱᱟᱣ ᱦᱩᱭᱩᱜᱼᱟ, ᱚᱱᱟ ᱨᱮ ᱱᱟᱦᱟᱜ᱾ ᱟᱹᱰᱤ ᱢᱚᱡᱽ ᱦᱚᱞᱚᱝ ᱱᱟ, ᱢᱚᱡᱽ ᱜᱮ᱾ ᱱᱤᱛᱚᱜ ᱱᱚᱣᱟ ᱟᱨᱦᱚᱸ ᱤᱭᱟᱹ ᱠᱮᱫ ᱜᱮ, ᱦᱟᱸ᱾ ᱯᱤᱴᱷᱟᱹ ᱠᱮᱫ ᱜᱮ ᱥᱟᱛᱴᱤ ᱦᱟᱝ᱾ ᱛᱩᱲᱤᱧ ᱨᱤᱫ ᱠᱮᱫ ᱜᱮ ᱟᱨ ᱥᱟᱥᱟᱝ ᱠᱚ᱾ ᱥᱟᱥᱟᱝ ᱦᱚᱸ ᱨᱤᱫ ᱜᱩᱸᱰᱟᱹᱭ ᱦᱩᱭᱩᱜᱼᱟ᱾ ᱟᱫᱚ ᱵᱟᱪᱚ ᱞᱟᱜ ᱟᱹᱜᱩ ᱟᱠᱟᱫᱼᱟ᱾ ᱚᱱᱟ ᱛᱟᱲᱟᱢ ᱯᱤᱪᱷᱩ ᱩᱫᱟᱜ ᱠᱟᱱ᱾ ᱟᱫᱚ ᱯᱷᱩᱲᱩᱜᱼᱟ᱾ ᱱᱚᱛᱮ ᱫᱚ ᱦᱟᱸᱜ ᱥᱟᱥᱟᱝ ᱫᱟᱜ ᱫᱩᱞ ᱦᱩᱭᱩᱜᱼᱟ ᱦᱟᱝ ᱜᱚ? ᱱᱚᱣᱟ ᱯᱷᱩᱲᱩᱜ ᱛᱮᱫᱚ ᱥᱟᱥᱟᱝ ᱫᱟᱜ ᱠᱚ ᱫᱩᱞᱟ ᱱᱟᱦᱟᱜ᱾ ᱞᱚᱦᱚᱫᱚᱜ ᱠᱟᱱᱟ᱾ ᱥᱟᱥᱟᱝ ᱚᱠᱟ ᱨᱮᱠᱚ ᱩᱭᱩᱝ ᱫᱟ? ᱦᱟᱸᱰᱮ ᱵᱤᱫᱟᱹ ᱵᱟᱹᱧ ᱦᱟᱛᱟᱣ ᱠᱟᱫᱟ ᱜᱩᱨᱩ ᱵᱟᱵᱟ ᱴᱷᱮᱡ ᱠᱷᱚᱱ᱾ ᱚᱠᱟᱨᱮ? ᱰᱩᱢᱨᱤᱭᱟᱹ᱾ ᱚᱸᱰᱮ ᱜᱤᱧ ᱵᱟᱹᱜᱤ ᱠᱟᱣᱫᱮᱭᱟ᱾ ᱱᱚᱣᱟ ᱰᱩᱢᱨᱤᱭᱟᱹ? ᱵᱟᱝ, ᱦᱟᱱᱟ ᱰᱩᱢᱨᱤᱭᱟᱹ᱾ ᱪᱮᱫ ᱰᱩᱢᱨᱤᱭᱟᱹ? ᱚ, ᱱᱚᱣᱟ ᱫᱚ ᱤᱭᱟᱹ ᱨᱤᱫ ᱟᱜ ᱥᱟᱥᱟᱝ ᱠᱟᱱᱟ ᱵᱟᱝ? ᱜᱩᱲ ᱠᱟᱱᱟ᱾ ᱚ, ᱜᱩᱲ᱾ ᱛᱚ, ᱤᱭᱟᱹ, ᱢᱤᱫᱴᱮᱡ ᱜᱷᱚᱱᱴᱤ ᱨᱮᱫᱚ ᱤᱭᱟᱹ, ᱢᱤᱫᱴᱮᱡ ᱯᱷᱩᱲᱩᱜ ᱨᱮ ᱫᱟᱹᱞ ᱟᱨ ᱫᱟᱹᱞ ᱵᱩᱞᱩᱝ ᱮᱱᱛᱮ, ᱫᱟᱹᱞ ᱫᱚ ᱟᱞᱟᱜᱽ ᱜᱮ᱾ ᱦᱳᱭ᱾ ᱪᱮᱫ ᱮᱢ ᱠᱷᱚᱡᱚᱜ ᱠᱟᱱᱟ? ᱠᱟᱹᱢᱤᱭᱮᱫ ᱠᱟᱱᱟ᱾ ᱟᱨᱮ, ᱪᱮᱫ ᱤᱧ ᱞᱟᱹᱭᱟ? ᱪᱟᱹᱵᱤ ᱥᱮ ᱪᱟᱹᱵᱤ ᱡᱟᱹᱱᱤᱡ᱾ ᱤᱭᱟᱹ, ᱛᱚᱞ ᱡᱟᱨᱣᱟ ᱞᱮᱠᱷᱟᱡ ᱵᱮᱱ ᱴᱷᱤᱠ ᱜᱮᱭᱟ ᱵᱮᱱ᱾ ᱦᱳᱭ ᱛᱮ ᱡᱟᱹᱯᱩᱫ ᱪᱟᱵᱟ ᱞᱮᱱ ᱜᱮ ᱵᱟᱠᱷᱟᱡ ᱚᱱᱮ ᱵᱟᱵᱮᱨ᱾ ᱵᱟᱵᱮᱨ ᱚᱱᱛᱮ ᱨᱮᱜᱮ ᱦᱮᱱᱟᱜᱼᱟ᱾ ᱚᱱᱮ ᱚᱸᱰᱮ᱾ ᱜᱮᱜᱮᱫᱟᱜ ᱟᱨ ᱦᱟᱱᱮ ᱧᱟᱢ᱾ ᱵᱩᱥᱩᱵ ᱯᱟᱛᱲᱟ ᱥᱟᱛᱮ ᱠᱷᱚᱡ ᱤᱭᱟᱹ ᱟᱹᱜᱩ ᱠᱚᱨᱮ᱾ ᱥᱮ ᱚᱸᱰᱮ ᱥᱟᱵ ᱠᱟᱜ ᱜᱮ᱾ ᱦᱮᱸ᱾ ᱫᱮᱱ ᱦᱩᱭ᱾ ᱫᱚ ᱤᱭᱟᱹ ᱟᱹᱜᱩᱭ ᱢᱮ᱾ ᱥᱟᱨᱮᱡ ᱵᱮᱱ ᱤᱭᱟᱹ ᱞᱮᱠᱷᱟᱱ ᱦᱚᱸ᱾ ᱦᱟᱸᱰᱮ ᱦᱟᱱᱛᱮ ᱨᱮ ᱦᱮᱱᱟᱜᱼᱟ, ᱦᱟᱸᱰᱮ ᱥᱟᱛᱮ ᱨᱮ᱾ ᱪᱤᱢᱱᱤ᱾ ᱦᱮᱸ, ᱛᱚ ᱤᱭᱟᱹ ᱠᱟᱛᱮ ᱦᱟᱸᱜ ᱛᱚᱞ ᱤᱭᱟᱹ ᱧᱚᱜ ᱠᱟᱛᱮ ᱟᱨᱚ ᱱᱚᱣᱟ ᱠᱷᱟᱞᱟ ᱫᱚ ᱟᱨᱦᱚᱸ ᱵᱮᱱᱟᱣ ᱦᱩᱭᱩᱜᱼᱟ᱾ ᱪᱮᱫ ᱛᱮᱵᱮ ᱚᱱᱟ ᱟᱨᱚ ᱯᱤᱴᱷᱟᱹ ᱠᱚᱫᱚ ᱪᱮᱫ ᱨᱮ? ᱥᱮ ᱦᱟᱱᱟ᱾ ᱵᱟᱹᱫᱷᱤ ᱛᱮᱫᱚ ᱦᱤᱨᱤᱡᱚᱜᱼᱟ ᱛᱚ᱾ ᱟᱪᱪᱷᱟ, ᱱᱤᱛᱚᱜ ᱫᱚ ᱤᱭᱟᱹ, ᱥᱟᱥᱟᱝ, ᱢᱚᱥᱞᱟ᱾ ᱵᱩᱞᱩᱝ᱾ ᱥᱟᱥᱟᱝ, ᱢᱚᱥᱞᱟ, ᱵᱩᱞᱩᱝ᱾ ᱵᱚᱦᱚᱜ ᱛᱤᱡ ᱨᱮ ᱤᱭᱟᱹᱭ ᱢᱮ, ᱵᱚᱦᱚᱜ ᱛᱤᱡ ᱯᱷᱩᱲᱩᱜ ᱚᱸᱰᱮ ᱛᱟᱦᱮᱸ ᱠᱟᱱ, ᱵᱚᱦᱚᱜ ᱛᱤᱡ ᱯᱷᱩᱲᱩᱜ᱾ ᱦᱳᱭ, ᱫᱮ᱾ ᱱᱚᱣᱟ ᱠᱚᱨᱮ ᱜᱮ ᱤᱭᱟᱹ ᱠᱚ, ᱱᱚᱣᱟ ᱨᱮᱱᱟᱜ ᱱᱚᱣᱟ ᱥᱟᱥᱟᱝ ᱠᱚ ᱱᱟᱦᱟᱜ, ᱤᱭᱟᱹ ᱠᱚ ᱱᱟᱦᱟᱜ, ᱠᱟᱲᱮ ᱠᱚ ᱱᱚᱸᱰᱮ ᱜᱮ ᱱᱟᱦᱟᱜ ᱫᱚᱦᱚᱭ ᱢᱮ᱾ ᱦᱮᱸ, ᱥᱮ ᱚᱱᱛᱮ ᱥᱟᱥᱟᱝ ᱠᱚ, ᱵᱩᱞᱩᱝ᱾ ᱟᱞᱟᱜᱽ ᱜᱮ᱾ ᱛᱟᱵᱮᱱ ᱠᱟᱱᱟ᱾ ᱵᱟᱝ, ᱟᱞᱟᱜᱽ ᱜᱮ᱾ ᱵᱟᱝ, ᱦᱟᱸᱰᱮ ᱵᱚᱜᱚᱡᱚᱜᱼᱟ ᱱᱟᱦᱟᱜ᱾ ᱱᱚᱣᱟ ᱠᱚᱫᱚ ᱟᱞᱟᱜᱽ ᱟᱞᱟᱜᱽ᱾ ᱟᱞᱟᱜᱽ ᱱᱤᱛ ᱨᱮᱫᱚ ᱵᱟᱝ ᱢᱮᱥᱟ ᱦᱩᱭᱩᱜᱼᱟ᱾ ᱦᱮᱸ, ᱱᱤᱛ ᱫᱚ ᱵᱟᱝ᱾ ᱯᱩᱡᱟᱹ ᱡᱚᱠᱷᱚᱱ᱾ ᱪᱮᱫ ᱞᱮᱠᱟ ᱦᱮᱸ ᱠᱟᱜ ᱢᱮ ᱛᱟᱦᱮᱸᱫ ᱛᱮ? ᱚᱱᱟ ᱫᱚ ᱦᱟᱱᱮ ᱯᱩᱡᱟᱹ ᱞᱟᱦᱟ᱾ ᱢᱟ ᱛᱚᱵᱮ ᱠᱟᱹᱢᱤ ᱯᱮ, ᱦᱳᱭ᱾ ᱪᱮᱫ ᱞᱮᱠᱟ ᱦᱮᱸ ᱠᱟᱜ ᱢᱮ ᱛᱟᱦᱮᱸᱫ? ᱪᱤᱠᱟᱹᱭᱮᱱᱟᱢ ᱵᱚᱞᱮ? ᱵᱟᱭ ᱠᱩᱥᱤᱜ ᱠᱟᱱᱟ᱾ ᱱᱚᱣᱟ ᱟᱫᱣᱟ ᱯᱤᱴᱷᱟᱹ ᱟᱨ ᱟᱫᱣᱟ ᱛᱟᱵᱮᱱ ᱫᱚ ᱵᱟᱝ, ᱦᱳᱭ᱾ ᱟᱫᱣᱟ ᱤᱭᱟᱹ ᱯᱤᱴᱷᱟᱹ ᱢᱟ ᱦᱟᱸᱰᱮ ᱡᱟᱹᱨᱩᱲᱚᱜ᱾ ᱵᱟᱱᱟᱨ ᱜᱮ ᱢᱤᱫ ᱴᱷᱮᱡ ᱨᱮᱜᱮ᱾ ᱵᱟᱱᱟᱨ ᱱᱚᱣᱟ ᱠᱤᱱ, ᱦᱮᱸ᱾ ᱚᱱᱟ ᱟᱨ ᱱᱚᱣᱟ᱾ ᱦᱮᱸ᱾ ᱦᱳᱭ, ᱚᱱᱟ ᱫᱚ ᱟᱞᱟᱜᱽ ᱟᱞᱟᱜᱽ ᱜᱮ ᱛᱟᱦᱮᱱ ᱡᱟᱹᱨᱩᱲ᱾ ᱥᱚᱭᱛᱟᱱᱟᱢ ᱜᱚ᱾ ᱟᱹᱞᱩ ᱫᱚ ᱵᱟᱠᱚ ᱩᱛᱩ ᱞᱮᱫᱟ᱾ ᱟᱹᱞᱩ ᱫᱚ ᱛᱮᱦᱮᱧ ᱫᱚ ᱵᱟᱞᱮ ᱫᱟᱠᱟ ᱩᱛᱩ ᱟᱠᱟᱫᱟ᱾ ᱡᱚᱛᱚ ᱵᱮᱵᱚᱦᱟᱨ᱾ ᱰᱟᱹᱵᱽᱨᱟᱹᱜ ᱠᱷᱚᱡ ᱦᱮᱡ ᱠᱟᱛᱮ, ᱱᱚᱣᱟ ᱫᱚ ᱱᱟᱹᱭ ᱜᱟᱰᱟ ᱠᱷᱚᱡ ᱦᱮᱡ ᱠᱟᱛᱮ᱾ ᱛᱤᱱᱟᱹᱜ ᱠᱩᱥᱤᱜ ᱠᱟᱱᱟ, ᱞᱟᱭᱤᱱ ᱟᱜᱮ᱾ ᱵᱷᱳᱞᱴᱮᱡᱽ ᱠᱚᱢ ᱜᱮ ᱛᱟᱦᱮᱸ ᱠᱟᱱᱟ, ᱡᱟᱫᱟ ᱧᱚᱜ ᱱᱟ᱾ ᱧᱮᱞ ᱧᱟᱢᱚᱜ ᱠᱟᱱ, ᱧᱮᱞ ᱧᱟᱢᱚᱜ ᱠᱟᱱ ᱜᱮᱭᱟᱢ᱾ ᱛᱷᱤᱨᱚᱜ ᱢᱮ ᱵᱚᱫᱢᱟᱥ ᱵᱤᱴᱤ᱾ ᱟᱨ ᱱᱚᱸᱰᱮ ᱫᱚ ᱫᱟᱦᱤ ᱛᱟᱵᱮᱱ ᱤᱧᱤᱧ ᱡᱚᱢᱮᱫ ᱠᱟᱱᱟ, ᱡᱚᱛᱚ ᱥᱟᱹᱭᱛᱟᱹ ᱵᱟᱲᱟ ᱠᱟᱛᱮ᱾ ᱜᱟᱰᱟ ᱰᱟᱹᱵᱽᱨᱟᱹᱜ ᱠᱷᱚᱡ, ᱩᱢ ᱠᱷᱚᱡ ᱠᱚ ᱦᱮᱡ ᱮᱱᱟ ᱜᱚᱜᱚ ᱡᱚᱱᱟ ᱠᱚ, ᱩᱱᱠᱩ ᱦᱚᱸ ᱪᱟ ᱠᱷᱟᱹᱡᱟᱹᱲᱤ ᱡᱚᱢ ᱥᱟᱹᱛ ᱛᱮ ᱮᱢ ᱵᱟᱲᱟ ᱠᱟᱛᱮ ᱥᱟᱱᱟᱢ ᱦᱚᱲ ᱠᱚ ᱡᱚᱢ ᱥᱟᱹᱛ ᱠᱮᱫᱟ᱾ ᱟᱫᱚ ᱤᱧᱤᱧ ᱡᱚᱢ ᱮᱫᱟ ᱱᱚᱸᱰᱮ ᱫᱚ᱾ ᱟᱫᱚ ᱵᱷᱟᱹᱪᱟᱹᱧ ᱠᱩᱲᱤᱧ ᱢᱮᱛᱟᱭ ᱠᱟᱱᱟ, "ᱪᱚᱞᱚ, ᱤᱧ ᱦᱚᱸ ᱛᱷᱚᱲᱟ ᱜᱟᱱ ᱩᱫᱩᱜᱤᱧ ᱢᱮ, ᱵᱷᱤᱰᱤᱭᱳᱭᱤᱧ ᱢᱮ᱾" ᱟᱨ ᱚᱸᱰᱮ ᱫᱚᱧ ᱡᱚᱢ ᱮᱫᱟ, ᱧᱩᱛ ᱨᱮ ᱧᱩᱛ ᱪᱟᱵᱟᱭᱮᱱᱟ ᱯᱩᱨᱟᱹ᱾ ᱟᱨ ᱵᱤᱴᱤ ᱨᱟᱜ ᱮᱫᱟ, ᱟᱫᱚᱧ ᱠᱚᱭᱚᱜ ᱟᱭ ᱠᱟᱱᱟ᱾ ᱟᱹᱣᱨᱤ ᱠᱤᱱ ᱦᱤᱡᱩᱜᱼᱟ᱾ ᱧᱤᱫᱟᱹᱭᱮᱱᱟ ᱱᱤᱛᱚᱜ ᱫᱚ, ᱡᱚᱢ ᱥᱟᱹᱛ ᱵᱟᱲᱟ ᱛᱮᱜᱮ᱾ ᱟᱨ ᱱᱤᱛᱚᱜ ᱧᱤᱫᱟᱹᱭᱮᱱᱟ, ᱟᱫᱚ ᱱᱤᱛᱚᱜ ᱫᱚ ᱫᱟᱹᱦᱤ ᱪᱩᱲᱟ ᱤᱧ ᱯᱟᱹᱨᱤᱧ ᱡᱚᱢ ᱮᱫᱟ᱾ ᱟᱨ ᱱᱚᱸᱰᱮ ᱫᱚ ᱯᱩᱨᱟᱹ ᱧᱤᱫᱟᱹ ᱪᱟᱵᱟᱭᱮᱱᱟ, ᱟᱹᱰᱤ ᱧᱤᱫᱟᱹ, ᱟᱨ ᱞᱟᱭᱤᱱ ᱦᱚᱸᱭ ᱫᱟᱹᱲ ᱠᱟᱜ ᱛᱟᱦᱮᱱᱟ, ᱟᱨ ᱯᱩᱨᱟᱹ ᱫᱟᱜ ᱧᱩᱨᱩᱜ ᱠᱟᱱᱟ᱾ ᱟᱨ ᱱᱚᱣᱟ ᱫᱚ ᱵᱟᱵᱟ ᱡᱚᱱᱟᱣᱟᱜ ᱠᱚ ᱠᱟᱹᱢᱤᱭᱮᱫ ᱠᱟᱱᱟ᱾ ᱱᱚᱸᱰᱮ ᱫᱚ ᱪᱮᱫ ᱞᱮᱠᱟ ᱛᱮ ᱠᱟᱴᱟᱢ ᱠᱩᱴᱟᱹᱢ ᱦᱩᱭᱩᱜ ᱠᱟᱱᱟ, ᱟᱨ ᱯᱩᱨᱟᱹ ᱧᱩᱛ ᱪᱟᱵᱟᱣ ᱠᱟᱱᱟ, ᱫᱟᱜ ᱧᱩᱨᱩᱜ ᱠᱟᱱ ᱜᱮᱭᱟ᱾ ᱟᱫᱚ ᱚᱱᱟ ᱡᱚᱱᱰᱨᱟ ᱚᱴᱮᱡ ᱵᱟᱦᱟ ᱛᱮ ᱟᱹᱰᱤ ᱢᱚᱡᱽ ᱢᱟᱫ ᱠᱚ ᱵᱟᱛᱟᱣ ᱠᱟᱣᱫᱟ, ᱟᱫᱚ ᱚᱱᱟ ᱞᱟᱛᱟᱨ ᱨᱮᱜᱮ ᱛᱤᱨᱯᱚᱞ ᱠᱚ ᱞᱟᱜᱟᱣ ᱠᱮᱫᱟ᱾ ᱦᱟᱱᱮ ᱫᱟᱜ ᱠᱟᱡᱟᱠ ᱡᱚᱨᱚᱜ ᱠᱟᱱᱟ, ᱧᱮᱞ ᱫᱟᱲᱮᱭᱟᱜᱼᱟ ᱯᱮ᱾ ᱟᱨ ᱱᱚᱸᱰᱮ ᱫᱚ ᱚᱱᱟ ᱠᱩᱴᱟᱹᱢ ᱠᱚ ᱪᱮᱫ ᱠᱚ ᱵᱟᱵᱟ ᱧᱩᱛᱩᱢ ᱛᱮ ᱱᱟᱹᱭ ᱜᱟᱰᱟ ᱨᱮᱱᱟᱜ ᱚᱠᱟᱴᱟᱜ ᱯᱨᱚᱥᱮᱥ ᱠᱟᱱᱟ, ᱚᱱᱟ ᱠᱚ ᱠᱟᱹᱢᱤᱭᱮᱫ ᱠᱟᱱᱟ᱾ ᱟᱨ ᱵᱷᱟᱸᱰᱟᱱ ᱟᱨ ᱱᱟᱹᱭ ᱜᱟᱰᱟ ᱢᱤᱫ ᱛᱮ ᱫᱚ ᱵᱟᱞᱮ ᱦᱩᱭ ᱦᱚᱪᱚᱭᱮᱫ ᱠᱟᱱᱟ, ᱫᱟᱜ ᱫᱤᱱ ᱠᱟᱱᱛᱮ᱾ ᱱᱚᱣᱟ ᱚᱲᱟᱜ ᱨᱮᱱᱟᱜ ᱱᱤᱭᱚᱢ ᱠᱟᱱᱟ ᱵᱚᱞᱮ 15 ᱫᱤᱱ ᱨᱮ ᱱᱟᱹᱭ ᱜᱟᱰᱟ ᱥᱮ ᱵᱷᱟᱸᱰᱟᱱ ᱡᱟᱦᱟᱸᱴᱟᱜ ᱜᱮ, ᱢᱚᱛᱞᱚᱵ ᱢᱤᱫ ᱫᱷᱚᱢ ᱛᱮ ᱠᱷᱟᱡ ᱢᱤᱫ ᱫᱷᱚᱢ ᱛᱮ᱾ ᱟᱫᱚ ᱢᱤᱫ ᱫᱚᱢ ᱛᱮ ᱵᱟᱝ ᱦᱩᱭᱩᱜ ᱠᱟᱱᱟ, ᱱᱟᱹᱭ ᱜᱟᱰᱟ ᱢᱚᱛᱚ ᱦᱩᱭᱩᱜ ᱠᱟᱱᱟ᱾